ᱢᱮᱱᱠᱷᱟᱱ ᱛᱮᱦᱮᱧ ᱡᱟᱦᱟᱸ ᱟᱯᱮᱭᱟᱜ ᱤᱭᱟᱹ ᱠᱚ, ᱢᱟᱱᱮ ᱡᱟᱦᱟᱸ ᱛᱮᱦᱮᱧ ᱟᱞᱮ ᱟᱯᱮ ᱦᱮᱡ ᱠᱟᱛᱮ ᱞᱮ ᱟᱸᱡᱚᱢ ᱠᱮᱜᱼᱟ, ᱱᱚᱣᱟ ᱫᱚ ᱟᱹᱰᱤ, ᱪᱮᱫ ᱠᱚ ᱞᱟᱹᱭᱟ, ᱜᱟᱢᱵᱷᱤᱨ ᱢᱟᱢᱞᱟ ᱠᱟᱱᱟ᱾ ᱡᱟᱦᱟᱸ ᱞᱮᱠᱟ ᱟᱵᱚ ᱱᱤᱛᱚᱜ ᱵᱚ ᱩᱭᱦᱟᱹᱨᱮᱜᱼᱟ ᱥᱮ, ᱯᱟᱞᱮ ᱱᱩᱠᱩ ᱜᱚᱢᱠᱮ ᱛᱟᱠᱚ ᱠᱚ ᱦᱮᱡ ᱟᱠᱟᱱᱟ, ᱜᱟᱯᱟ ᱠᱷᱟᱱ ᱜᱮ ᱱᱮᱭᱟᱭ ᱞᱮ ᱧᱟᱢᱟ, ᱚᱱᱠᱟᱱᱟᱜ ᱮᱠᱫᱚᱢ ᱠᱟᱛᱷᱟ ᱵᱟᱝ ᱠᱟᱱᱟ᱾ ᱱᱚᱣᱟ ᱱᱤᱛᱚᱜ ᱟᱯᱮ ᱡᱩᱫᱤ ᱫᱩᱦᱲᱟᱹ ᱛᱮ ᱡᱚᱛᱚ ᱦᱚᱲᱟᱜ ᱤᱭᱟᱹ ᱜᱮ ᱥᱚᱢᱚᱥᱥᱟ ᱜᱮ ᱵᱷᱮᱜᱟᱨ ᱵᱷᱮᱜᱟᱨᱟᱜ ᱥᱚᱢᱚᱥᱥᱟ ᱠᱟᱱᱟ᱾ ᱢᱤᱫ ᱫᱤᱱ ᱨᱮ ᱱᱚᱣᱟ ᱵᱟᱭ ᱥᱚᱞᱵᱷᱚᱜᱼᱟ, ᱢᱟᱱᱮ ᱵᱟᱵᱚ ᱥᱚᱞᱦᱮ ᱫᱟᱲᱮᱭᱟᱜᱼᱟ᱾ ᱱᱚᱣᱟ ᱨᱮ ᱟᱹᱰᱤ ᱴᱟᱭᱤᱢ ᱞᱟᱜᱟᱣ ᱫᱟᱲᱮᱭᱟᱜᱼᱟ᱾ ᱟᱨ ᱱᱤᱛᱚᱜ ᱟᱯᱮ ᱱᱚᱣᱟ ᱨᱮ ᱴᱟᱭᱤᱢ ᱞᱟᱜᱟᱜ ᱠᱟᱱ ᱠᱷᱟᱱ ᱟᱯᱮ ᱦᱚᱸᱯᱮ ᱞᱟᱹᱭ ᱜᱮᱭᱟ ᱱᱟᱦᱟᱜ ᱟᱹᱰᱤ ᱫᱤᱱ ᱦᱩᱭ ᱟᱠᱟᱱᱟ, ᱚᱱᱟ 30 ᱵᱚᱪᱷᱚᱨ ᱫᱷᱟᱹᱵᱤᱡ ᱦᱩᱭ ᱟᱠᱟᱱᱟ, ᱟᱯᱮ ᱚᱱᱠᱟ ᱯᱮ ᱞᱟᱹᱭᱮᱫᱼᱟ᱾ ᱢᱮᱱᱠᱷᱟᱱ ᱟᱵᱚ ᱱᱤᱛᱚᱜ ᱵᱚ, ᱟᱨ ᱱᱤᱛᱚᱜ ᱫᱷᱟᱹᱵᱤᱡ ᱱᱚᱜᱼᱚᱭ ᱰᱤ ᱥᱤ ᱫᱷᱟᱹᱵᱤᱡ ᱯᱮ ᱪᱟᱞᱟᱣ ᱟᱠᱟᱱ ᱨᱮᱦᱚᱸ, ᱡᱟᱦᱟᱸ ᱨᱮ ᱱᱤᱛᱚᱜ ᱞᱚᱜᱚᱱ ᱦᱩᱭ ᱠᱚᱜᱼᱟ, ᱚᱸᱰᱮ ᱫᱷᱟᱹᱵᱤᱡ ᱫᱚ ᱱᱤᱛᱚᱜ ᱟᱯᱮ ᱦᱚᱸ ᱵᱟᱯᱮ ᱥᱟᱦᱚᱥ ᱟᱠᱟᱫᱼᱟ᱾ ᱢᱮᱱᱫᱚ ᱯᱟᱞᱮ ᱟᱯᱮ ᱵᱟᱯᱮ ᱴᱷᱤᱠᱟᱹ ᱧᱟᱢ ᱫᱟᱲᱮᱭᱟᱜᱼᱟ ᱤᱧ ᱚᱠᱟᱨᱮ ᱢᱮᱱ ᱥᱟᱱᱟᱧ ᱠᱟᱱᱟ, ᱠᱳᱨᱴ ᱠᱟᱪᱷᱟᱹᱨᱤ ᱠᱟᱛᱷᱟ᱾ ᱚᱸᱰᱮ ᱫᱷᱟᱹᱵᱤᱡ ᱫᱚ ᱱᱤᱛᱚᱜ ᱵᱟᱯᱮ ᱥᱟᱦᱚᱥ ᱟᱠᱟᱫᱼᱟ, ᱪᱮᱫᱟᱜ ᱥᱮ ᱟᱵᱚ ᱢᱤᱫᱴᱤᱡ ᱵᱮᱵᱚᱥᱛᱷᱟ ᱨᱮᱱ ᱦᱚᱲ ᱠᱟᱱᱟ ᱵᱚ᱾ ᱛᱟᱨᱯᱚᱨᱮ ᱟᱵᱚ ᱵᱮᱵᱚᱥᱛᱷᱟ ᱨᱮ ᱛᱟᱦᱮᱸ ᱠᱟᱛᱮ ᱡᱩᱫᱤ ᱟᱯᱮ ᱠᱳᱨᱴ ᱠᱟᱪᱷᱟᱹᱨᱤ ᱯᱮ ᱪᱟᱞᱟᱜᱼᱟ, ᱮᱱᱠᱷᱟᱱ ᱡᱟᱦᱟᱸ ᱛᱤᱱᱟᱹᱜ ᱱᱤᱛᱚᱜ ᱥᱟᱨᱮᱡ ᱵᱟᱨᱮᱡ ᱢᱮᱱᱟᱜ ᱛᱟᱯᱮᱭᱟ ᱥᱮ, ᱪᱟᱦᱮ ᱡᱟᱦᱟᱸᱭᱟᱜ ᱮᱜᱮᱱᱥᱴ ᱨᱮᱜᱮᱢ ᱠᱚᱨᱟᱣ, ᱟᱯᱮ ᱴᱷᱮᱱ ᱦᱚᱸ ᱵᱟᱭ ᱛᱟᱦᱮᱱᱟ ᱟᱨ ᱩᱱᱤ ᱴᱷᱮᱱ ᱦᱚᱸ ᱵᱟᱭ ᱛᱟᱦᱮᱱᱟ᱾ ᱟᱨ ᱡᱩᱫᱤ ᱱᱚᱣᱟ ᱟᱵᱚᱣᱟᱜ ᱵᱮᱵᱚᱥᱛᱷᱟ ᱞᱮᱠᱟᱛᱮ ᱦᱩᱭᱩᱜᱼᱟ, ᱮᱱᱠᱷᱟᱱ ᱩᱱᱤ ᱦᱚᱸ ᱵᱟᱧᱪᱟᱜ ᱜᱮᱭᱟ, ᱟᱵᱚ ᱥᱟᱱᱟᱢ ᱦᱚᱲ ᱟᱯᱮ ᱦᱚᱸᱯᱮ ᱵᱟᱧᱪᱟᱜ ᱜᱮᱭᱟ᱾ ᱢᱮᱱᱠᱷᱟᱱ ᱡᱟᱦᱟᱸ ᱰᱤᱢᱟᱱᱰ ᱦᱟᱸᱰᱮ, ᱩᱱᱠᱩ ᱦᱚᱸᱠᱚ ᱢᱮᱛᱟ ᱯᱮ ᱜᱮᱭᱟ, ᱦᱩᱛᱠᱟᱹᱢ ᱛᱮ ᱛᱚᱵᱮ ᱩᱱᱤ ᱧᱩᱛᱩᱢ ᱛᱮ FIR ᱢᱮ, ᱦᱟᱹᱱᱤ ᱧᱩᱛᱩᱢ ᱛᱮ FIR ᱢᱮ᱾ ᱪᱮᱫᱟᱜ ᱥᱮ ᱟᱵᱚᱣᱟᱜ ᱢᱟᱢᱞᱟ ᱫᱚ ᱯᱨᱚᱥᱟᱥᱚᱱ ᱦᱚᱸᱠᱚ ᱵᱟᱲᱟᱭᱟ ᱡᱮ ᱱᱚᱣᱟ ᱫᱚ ᱱᱩᱱᱟᱹᱜ ᱞᱚᱜᱚᱱ ᱠᱮᱥ ᱵᱮᱱᱟᱣ ᱞᱮᱠᱷᱟᱱ ᱥᱮ ᱠᱮᱥ ᱨᱮ ᱤᱫᱤ ᱞᱮᱠᱷᱟᱱ ᱱᱩᱠᱩ ᱡᱚᱛᱚ ᱠᱚ ᱪᱟᱵᱟᱜᱼᱟ᱾ ᱢᱟᱱᱮ ᱱᱩᱠᱩᱣᱟᱜ ᱫᱚ ᱚᱱᱟ ᱤᱭᱟᱹ ᱜᱮ ᱵᱟᱭ ᱦᱩᱭ ᱫᱟᱲᱮᱭᱟᱜᱼᱟ, ᱜᱟᱞᱢᱟᱨᱟᱣ ᱜᱮ ᱵᱟᱭ ᱦᱩᱭᱩᱜᱼᱟ᱾ ᱪᱮᱫᱟᱜ ᱥᱮ ᱱᱩᱠᱩᱣᱟᱜ ᱵᱮᱵᱚᱥᱛᱷᱟ ᱢᱤᱫᱴᱤᱡ ᱢᱮᱱᱟᱜᱼᱟ᱾ ᱚᱱᱟ ᱵᱮᱵᱚᱥᱛᱷᱟ ᱨᱤᱱᱤᱡ ᱡᱟᱦᱟᱸᱭ ᱠᱟᱱ ᱜᱮ, ᱪᱟᱦᱮ ᱩᱱᱤ ᱵᱮᱥᱤᱡ ᱮ ᱵᱟᱹᱲᱤᱡᱮᱫ ᱮ, ᱟᱯᱮ ᱞᱟᱹᱜᱤᱫ ᱩᱱᱤ ᱵᱟᱭ ᱚᱞ ᱞᱮᱠᱷᱟᱱ ᱪᱮᱛᱟᱱ ᱨᱮ ᱚᱱᱟ ᱠᱮᱥ ᱫᱚ ᱦᱟᱛᱟᱣ ᱜᱮ ᱵᱟᱭ ᱦᱟᱛᱟᱣᱟ᱾ ᱵᱟᱠᱷᱟᱱ ᱢᱟ ᱰᱤ ᱥᱤ ᱡᱟᱦᱟᱸᱭ, ᱩᱱᱠᱩ ᱡᱟᱦᱟᱸᱭ ᱟᱯᱮ ᱯᱮ ᱞᱟᱹᱭᱮᱫ ᱫᱚ ᱱᱩᱠᱩᱭ ᱱᱚᱝᱠᱟ ᱠᱮᱫ ᱞᱮᱭᱟ, ᱱᱩᱭ ᱵᱟᱭ ᱠᱩᱥᱤᱭᱟᱞᱮ ᱠᱟᱱᱟ, ᱵᱟᱭ ᱵᱤᱪᱟᱹᱨ ᱟᱞᱮ ᱠᱟᱱᱟ, ᱥᱤᱫᱷᱟᱹᱭ ᱦᱚᱦᱚ ᱟᱠᱚ ᱠᱮᱭᱟ, ᱵᱟᱠᱷᱟᱱ ᱥᱤᱫᱷᱟᱹ ᱩᱱᱠᱩᱭ ᱥᱟᱵ ᱠᱮᱠᱚᱣᱟ᱾ ᱢᱮᱱᱠᱷᱟᱱ ᱚᱱᱠᱟ ᱩᱱᱠᱩ ᱞᱟᱹᱜᱤᱫ ᱦᱚᱸ ᱩᱱᱤ ᱴᱷᱮᱱ ᱯᱟᱣᱟᱨ ᱵᱟᱹᱱᱩᱜᱼᱟ᱾ ᱱᱤᱛᱚᱜ ᱡᱮᱢᱚᱱ ᱟᱯᱮᱭᱟᱜ ᱱᱚᱜᱼᱚᱭ ᱵᱚᱱ ᱧᱮᱞ ᱠᱮᱜᱼᱟ ᱦᱟᱥᱟ ᱡᱟᱭᱜᱟ ᱤᱫᱤ ᱠᱟᱛᱮ, ᱟᱨ ᱱᱤᱛᱚᱜ ᱢᱟᱱᱮ ᱟᱯᱮᱭᱟᱜ ᱡᱚᱛᱚ ᱦᱚᱲᱟᱜ ᱱᱚᱡᱚᱨ ᱢᱮᱱᱟᱜᱼᱟ ᱚᱠᱟᱨᱮ ᱵᱤᱪᱟᱹᱨ, ᱢᱟᱦᱟᱞ ᱨᱮ᱾ ᱚᱱᱠᱟ ᱵᱤᱪᱟᱹᱨ ᱵᱟᱭ ᱦᱩᱭ ᱫᱟᱲᱮᱭᱟᱜᱼᱟ᱾ ᱟᱵᱚᱣᱟᱜ ᱵᱤᱪᱟᱹᱨ ᱡᱩᱫᱤ ᱵᱚᱱ ᱧᱮᱞᱟ, ᱡᱚᱛᱚ ᱦᱚᱲᱟᱜ, ᱡᱟᱦᱟᱸᱭᱟᱜ ᱜᱮ ᱱᱟᱦᱟᱜ ᱡᱟᱦᱟᱸ ᱞᱮᱠᱟ ᱜᱮ ᱢᱟᱢᱞᱟ ᱢᱮᱱᱟᱜ, ᱟᱹᱛᱩ ᱨᱮᱜᱮ ᱢᱟᱲᱟᱝ ᱫᱚ ᱵᱤᱪᱟᱹᱨ ᱫᱚ ᱦᱩᱭᱩᱜᱼᱟ᱾ ᱪᱮᱫᱟᱜ ᱥᱮ ᱯᱨᱚᱵᱞᱮᱢ ᱫᱚ ᱟᱹᱛᱩ ᱨᱮ ᱦᱩᱭ ᱟᱠᱟᱱᱟ, ᱪᱮᱛᱟᱱ ᱨᱮ ᱥᱮ ᱵᱟᱦᱨᱮ ᱨᱮ ᱚᱠᱟ ᱨᱮᱦᱚᱸ ᱚᱱᱠᱟ ᱵᱟᱭ ᱦᱩᱭ ᱟᱠᱟᱱᱟ᱾ ᱚᱱᱟᱛᱮ ᱡᱩᱫᱤ ᱡᱟᱦᱟᱸᱭᱟᱜ ᱦᱟᱥᱟ ᱡᱟᱭᱜᱟ ᱤᱫᱤ ᱠᱟᱛᱮ ᱡᱩᱫᱤ ᱯᱨᱚᱵᱞᱮᱢ ᱦᱩᱭ ᱟᱠᱟᱱᱟ, ᱪᱟᱦᱮ ᱵᱚᱭᱦᱟ ᱵᱚᱭᱦᱟ ᱦᱩᱭᱩᱜ, ᱟᱹᱛᱩ ᱦᱚᱲ ᱥᱟᱞᱟᱜ ᱦᱩᱭᱩᱜ, ᱥᱮ ᱟᱨᱦᱚᱸ ᱮᱴᱟᱜ ᱦᱚᱲ ᱥᱟᱞᱟᱜ ᱦᱩᱭᱩᱜ, ᱢᱟᱲᱟᱝ ᱟᱵᱚ ᱚᱱᱟ ᱟᱹᱛᱩ ᱨᱮ ᱫᱩᱲᱩᱵ ᱦᱩᱭᱩᱜᱼᱟ᱾ ᱡᱟᱦᱟᱸᱭ ᱯᱚᱠᱥ ᱠᱟᱱᱟᱭ, ᱡᱟᱦᱟᱸᱭ ᱵᱤᱯᱚᱠᱥ ᱠᱟᱱᱟᱭ, ᱩᱱᱠᱩᱣᱟᱜ ᱵᱤᱪᱟᱹᱨ ᱢᱟᱲᱟᱝ ᱵᱚ ᱟᱸᱡᱚᱢᱟ᱾ ᱡᱩᱫᱤ ᱚᱸᱰᱮ ᱛᱟᱵᱚ ᱟᱵᱚᱣᱟᱜ ᱵᱤᱪᱟᱹᱨ ᱥᱚᱞᱵᱷ ᱮᱱᱟ, ᱮᱱᱠᱷᱟᱱ ᱢᱟᱦᱟᱞ ᱫᱷᱟᱹᱵᱤᱡ ᱦᱚᱸ ᱪᱟᱞᱟᱜ ᱨᱮᱱᱟᱜ ᱠᱳᱱᱳ ᱫᱚᱨᱠᱟᱨ ᱵᱟᱭ ᱦᱩᱭᱩᱜᱼᱟ᱾ ᱡᱩᱫᱤ ᱢᱟᱱᱞᱤᱭᱟ ᱟᱹᱛᱩ ᱨᱮ, ᱢᱟᱱᱮ, ᱵᱚᱭᱦᱟ ᱵᱚᱭᱦᱟ ᱤᱭᱟᱹ ᱠᱟᱱᱟ, ᱡᱮᱢᱚᱱ ᱦᱟᱥᱟ ᱠᱟᱱᱟ, ᱮᱱᱟᱝ ᱟᱹᱵᱤᱱ ᱵᱤᱱ ᱞᱟᱹᱭ ᱠᱮᱫ ᱞᱮᱠᱟ, ᱮᱱᱠᱷᱟᱱ ᱢᱟᱲᱟᱝ ᱚᱸᱰᱮ ᱜᱟᱞᱢᱟᱨᱟᱣ ᱦᱩᱭᱩᱜᱼᱟ, ᱟᱹᱛᱩ ᱢᱟᱹᱡᱷᱤ ᱜᱟᱞᱢᱟᱨᱟᱣᱟ᱾ ᱡᱩᱫᱤ ᱟᱹᱛᱩ ᱢᱟᱹᱡᱷᱤ ᱵᱟᱭ ᱯᱷᱟᱭᱥᱟᱞᱟ ᱫᱟᱲᱮᱭᱟᱜᱼᱟ, ᱯᱩᱲᱥᱤ ᱪᱟᱞᱟᱜᱼᱟ, ᱯᱩᱲᱥᱤ ᱨᱮ ᱡᱩᱫᱤ ᱵᱟᱝ ᱦᱩᱭ ᱞᱮᱱᱟ, ᱛᱚᱨᱚᱯ ᱪᱟᱞᱟᱜᱼᱟ, ᱛᱚᱨᱚᱯ ᱵᱟᱝᱠᱷᱟᱱ ᱫᱮᱥ, ᱟᱨ ᱫᱮᱥ ᱯᱚᱨᱮ ᱤᱭᱟᱹ ᱫᱤᱥᱚᱢ᱾ ᱛᱚᱵᱮ ᱠᱟᱛᱮ ᱡᱟᱦᱟᱸ ᱨᱮ ᱱᱤᱛᱚᱜ ᱟᱯᱮ ᱯᱮ ᱩᱭᱦᱟᱹᱨᱮᱜᱼᱟ ᱡᱮ ᱚᱸᱰᱮ ᱵᱤᱪᱟᱹᱨ ᱞᱮ ᱠᱷᱚᱡᱚᱜ ᱠᱟᱱᱟ, ᱚᱸᱰᱮ ᱫᱷᱟᱹᱵᱤᱡ ᱫᱚ ᱟᱵᱚ ᱱᱤᱛᱚᱜ ᱚᱠᱚᱭ ᱦᱚᱸ ᱵᱟᱵᱚ ᱥᱮᱴᱮᱨ ᱟᱠᱟᱱᱟ᱾ ᱡᱩᱫᱤ ᱵᱚ ᱥᱮᱴᱮᱨ ᱟᱠᱟᱱᱟ, ᱦᱟᱸᱰᱮ ᱱᱟᱰᱮ ᱠᱟᱛᱮᱫ ᱚᱱᱠᱟ ᱫᱚ ᱟᱞᱮ ᱞᱮ ᱥᱮᱴᱮᱨ ᱞᱮᱱᱟ, ᱚᱱᱠᱟ ᱫᱚ ᱵᱟᱭ ᱜᱟᱱᱚᱜᱼᱟ᱾ ᱠᱷᱟᱹᱞᱤ ᱱᱚᱰᱮ ᱠᱷᱚᱱ ᱫᱚᱱ ᱞᱮᱠᱷᱟᱱ ᱦᱟᱸᱰᱮ, ᱦᱟᱸᱰᱮ ᱠᱷᱚᱱ ᱫᱚᱱ ᱞᱮᱠᱷᱟᱱ ᱚᱱᱠᱟ ᱫᱚ ᱵᱟᱝ, ᱯᱩᱨᱟᱹ ᱥᱤᱥᱴᱮᱢᱮᱴᱤᱠ ᱪᱟᱞᱟᱜ ᱦᱩᱭᱩᱜᱼᱟ᱾ ᱚᱱᱠᱟ ᱠᱟᱛᱮᱫ ᱮᱱᱦᱚᱸ ᱟᱵᱚ ᱵᱚ ᱥᱮᱴᱮᱨ ᱫᱟᱲᱮᱭᱟᱜᱼᱟ, ᱟᱨ ᱵᱟᱠᱷᱟᱱ ᱫᱚ ᱵᱟᱝᱟ᱾ ᱪᱮᱫᱟᱜ ᱥᱮ ᱤᱭᱟᱹ ᱤᱫᱤ ᱠᱟᱛᱮᱫ, ᱡᱮᱢᱚᱱ ᱩᱱᱠᱩ ᱯᱟᱨᱟᱵᱽ ᱯᱩᱱᱟᱹᱭ ᱤᱫᱤ ᱠᱟᱛᱮᱫ, ᱱᱩᱠᱩ ᱦᱚᱸ ᱱᱤᱛᱚᱜ ᱫᱷᱟᱲ ᱟᱵᱚᱣᱟᱜ ᱤᱭᱟᱹ ᱨᱮ, ᱢᱟᱦᱟᱞ ᱨᱮ ᱵᱤᱪᱟᱹᱨ ᱦᱩᱭᱩᱜᱼᱟ, ᱰᱟᱭᱨᱮᱠᱴ ᱚᱱᱠᱟ ᱦᱩᱭ ᱜᱮ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱱᱤᱛᱚᱜ ᱩᱱᱤ ᱢᱟᱦᱟᱞ ᱣᱟᱞᱟ ᱢᱟᱹᱡᱷᱤ ᱥᱟᱞᱟᱜ ᱦᱚᱸᱭ ᱨᱚᱯᱚᱲᱟᱭ, ᱟᱨ ᱡᱟᱦᱟᱸᱭ ᱠᱚ ᱮᱠᱟᱜᱷᱩᱨᱤᱭᱟᱹ ᱟᱠᱟᱱᱟ ᱩᱱᱠᱩ ᱥᱟᱞᱟᱜ ᱦᱚᱸᱭ ᱨᱚᱯᱚᱲᱟ᱾ ᱛᱚᱵᱮ ᱠᱟᱛᱮ ᱱᱚᱜ ᱚᱱᱟ ᱚᱠᱟᱨᱮ ᱥᱚᱞᱵᱷᱚᱜᱼᱟ? ᱟᱹᱛᱩ ᱨᱮ ᱥᱚᱞᱵᱷᱚᱜᱼᱟ᱾ ᱚᱠᱚᱭ ᱟᱯᱮ ᱮᱴᱠᱮᱴᱚᱬᱮᱭᱮᱫ ᱯᱮᱭᱟᱭ? ᱢᱟᱹᱡᱷᱤ ᱮᱴᱠᱮᱴᱚᱬᱮ ᱟᱠᱟᱫ ᱯᱮᱭᱟᱭ᱾ ᱮᱱᱠᱷᱟᱱ ᱢᱟᱹᱡᱷᱤ ᱥᱟᱞᱟᱜ ᱵᱤᱪᱟᱹᱨ ᱵᱟᱭ ᱦᱩᱭ ᱞᱮᱱᱠᱷᱟᱱ ᱪᱤᱠᱟᱹᱛᱮ ᱟᱵᱚ ᱫᱷᱟᱲ ᱫᱤᱥᱚᱢ ᱵᱚ ᱪᱟᱞᱟᱣ ᱫᱟᱲᱮᱭᱟᱜᱼᱟ? ᱦᱮᱸ, ᱫᱷᱟᱲ ᱨᱮ ᱱᱚᱣᱟ ᱵᱚ ᱢᱮᱱ ᱫᱟᱲᱮᱭᱟᱜᱼᱟ, ᱟᱵᱚᱣᱟᱜ ᱢᱟᱦᱟᱞ ᱨᱮ ᱱᱚᱣᱟ ᱵᱚ ᱢᱮᱱ ᱫᱟᱲᱮᱭᱟᱜᱼᱟ ᱡᱮ ᱟᱞᱮᱭᱟᱜ ᱱᱚᱣᱟ ᱵᱤᱪᱟᱹᱨ ᱦᱩᱭᱩᱜ ᱢᱟ, ᱱᱚᱣᱟ ᱞᱟᱹᱜᱤᱫ ᱟᱯᱮ ᱮᱯᱞᱤᱠᱮᱥᱚᱱ ᱵᱟᱨᱚᱢᱵᱟᱨ ᱯᱮ ᱚᱞ ᱫᱟᱲᱮᱭᱟᱜᱼᱟ, ᱡᱟᱦᱟᱸᱭᱟᱜ ᱡᱟᱦᱟᱸ ᱞᱮᱠᱟ ᱤᱭᱟᱹ ᱠᱟᱱᱟ, ᱯᱨᱚᱵᱞᱮᱢ ᱠᱟᱱᱟ, ᱡᱮ ᱟᱞᱮ ᱫᱚ ᱱᱚᱣᱟ ᱵᱤᱪᱟᱹᱨ ᱦᱟᱸᱰᱮ ᱞᱮ ᱠᱷᱚᱡᱚᱜ ᱠᱟᱱᱟ, ᱢᱟᱹᱡᱷᱤ ᱞᱮ ᱮᱨᱮᱲᱮᱭᱟ, ᱚᱱᱠᱟ ᱫᱚ ᱵᱟᱭ ᱦᱩᱭ ᱫᱟᱲᱮᱭᱟᱜᱼᱟ᱾ ᱢᱟᱱᱮ ᱫᱚᱨᱠᱷᱟᱥᱛᱚ ᱫᱚ ᱯᱚᱠᱟᱜ ᱢᱟ ᱢᱟᱦᱟᱞ ᱨᱮ, ᱢᱮᱱᱠᱷᱟᱱ ᱵᱤᱪᱟᱹᱨ ᱢᱟ ᱞᱟᱛᱟᱨ ᱠᱷᱚᱱ ᱜᱮ ᱦᱩᱭᱩᱜᱼᱟ, ᱟᱹᱛᱩ ᱨᱮ ᱦᱩᱭᱩᱜᱼᱟ, ᱤᱱᱟᱹ ᱯᱚᱨᱮ ᱯᱩᱲᱥᱤ ᱨᱮ ᱦᱩᱭᱩᱜᱼᱟ, ᱛᱚᱨᱚᱯ ᱨᱮ ᱦᱩᱭᱩᱜᱼᱟ, ᱫᱮᱥ ᱨᱮ ᱦᱩᱭᱩᱜᱼᱟ, ᱛᱟᱨᱯᱚᱨᱮ ᱢᱩᱪᱟᱹᱫ ᱵᱤᱪᱟᱹᱨ ᱡᱟᱦᱟᱸ ᱛᱟᱵᱚ ᱢᱮᱱᱟᱜᱼᱟ, ᱡᱟᱦᱟᱸ ᱡᱮᱢᱚᱱ ᱟᱯᱮᱧ ᱟᱸᱡᱚᱢ ᱯᱮ, ᱟᱞᱮ ᱫᱚ ᱞᱚ ᱵᱤᱪᱟᱹᱨ ᱞᱮ ᱠᱷᱚᱡᱚᱜ ᱠᱟᱱᱟ, ᱞᱚ ᱵᱤᱨ ᱵᱤᱪᱟᱹᱨ᱾ ᱟᱨ ᱞᱚ ᱵᱤᱨ ᱵᱤᱪᱟᱹᱨ ᱫᱚ ᱟᱹᱰᱤ ᱮᱠᱫᱚᱢ ᱚᱱᱟ ᱫᱚ ᱟᱹᱰᱤ ᱛᱟᱭᱚᱢ ᱨᱮ ᱢᱮᱱᱟᱜᱼᱟ᱾ ᱟᱨ ᱚᱱᱟ ᱨᱮᱱᱟᱜ ᱵᱤᱪᱟᱹᱨ ᱫᱚ ᱟᱨᱚ ᱵᱷᱮᱜᱟᱨ ᱞᱮᱠᱟᱱᱟᱜ ᱵᱤᱪᱟᱹᱨ᱾ ᱛᱚ ᱱᱚᱜᱼᱚ ᱱᱚᱝᱠᱟᱱᱟᱜ ᱥᱤᱥᱴᱮᱢ ᱢᱮᱱᱟᱜᱼᱟ ᱡᱮ ᱟᱞᱮ ᱫᱚ ᱱᱤᱱᱟᱹᱜ ᱞᱮ ᱢᱮᱱᱟ ᱡᱮ ᱟᱞᱮ ᱡᱟᱦᱟᱸ ᱛᱤᱱᱟᱹᱜ ᱟᱞᱮ ᱫᱚ ᱛᱮᱦᱮᱧ ᱟᱯᱮᱭᱟᱜ ᱠᱷᱚᱵᱚᱨ ᱞᱮ ᱦᱟᱛᱟᱣ ᱠᱮᱜᱼᱟ, ᱟᱞᱮᱭᱟᱜ ᱦᱚᱸ ᱠᱳᱥᱤᱥ ᱢᱮᱱᱟᱜᱼᱟ ᱚᱸᱰᱮ ᱫᱷᱟᱹᱵᱤᱡ ᱟᱞᱮ ᱠᱟᱛᱷᱟ ᱞᱮ ᱥᱮᱴᱮᱨᱟ᱾ ᱟᱯᱮ ᱱᱤᱱᱟᱹᱜ ᱞᱮ ᱞᱟᱹᱭ ᱟᱯᱮ ᱠᱟᱱᱟ ᱡᱮ ᱱᱚᱜᱼᱚᱭ ᱡᱮ ᱱᱩᱜᱼᱩ ᱱᱤᱡ ᱥᱴᱮᱯ ᱛᱟᱵᱚ ᱢᱮᱱᱟᱜᱼᱟ, ᱵᱚᱭᱦᱟ ᱵᱚᱭᱦᱟ ᱡᱩᱫᱤ ᱠᱤᱱ ᱠᱷᱟᱹᱯᱟᱹᱨᱤᱭᱟᱹᱣ ᱠᱟᱱᱟ, ᱵᱚᱝᱥᱚ ᱨᱮ ᱢᱟᱲᱟᱝ ᱜᱟᱞᱢᱟᱨᱟᱜ, ᱡᱩᱫᱤ ᱵᱚᱝᱥᱚ ᱨᱮ ᱵᱟᱝ ᱛᱚᱯᱟᱜ ᱞᱮᱱᱟ, ᱮᱱᱠᱷᱟᱱ ᱟᱹᱛᱩ ᱢᱟᱹᱡᱷᱤ ᱦᱚᱦᱚᱣᱟᱭ ᱯᱮ᱾ ᱟᱹᱛᱩ ᱨᱮ ᱡᱩᱫᱤ ᱵᱟᱝ ᱦᱩᱭ ᱟᱠᱟᱱᱟ, ᱮᱱᱠᱷᱟᱱ ᱯᱩᱲᱥᱤ ᱨᱮ ᱜᱟᱞᱢᱟᱨᱟᱜ ᱯᱮ, ᱛᱚᱨᱚᱯ ᱨᱮ ᱜᱟᱞᱢᱟᱨᱟᱜ ᱯᱮ, ᱛᱟᱭᱚᱢ ᱛᱮ ᱫᱮᱥ ᱨᱮᱵᱚ ᱜᱟᱞᱢᱟᱨᱟᱜᱼᱟ᱾ ᱚᱱᱟ ᱫᱚ ᱱᱤᱡᱮ ᱱᱤᱡᱮᱨᱟᱜ ᱤᱭᱟᱹ ᱱᱟ, ᱚᱠᱟ ᱞᱮᱠᱟ, ᱚᱠᱚᱭᱟᱜ ᱤᱭᱟᱹ ᱠᱟᱱᱟ, ᱢᱟᱢᱞᱟ ᱠᱟᱱᱟ᱾ ᱛᱚᱵᱮ ᱠᱟᱛᱮ ᱱᱚ ᱟᱵᱚ ᱚᱸᱰᱮ ᱫᱷᱟᱹᱵᱤᱡ ᱵᱚ ᱥᱮᱴᱮᱨ ᱫᱟᱲᱮᱭᱟᱜᱼᱟ᱾ ᱴᱟᱭᱤᱢ ᱫᱚ ᱱᱟᱜ ᱤᱱᱠᱟᱹ ᱞᱟᱜᱟᱜ ᱜᱮᱭᱟ᱾ ᱱᱤᱛᱚᱜ ᱟᱵᱚ ᱛᱮᱦᱮᱧ ᱡᱩᱫᱤ ᱟᱵᱚ ᱵᱟᱵᱚ ᱢᱤᱫᱚᱜᱼᱟ ᱱᱚᱣᱟ ᱠᱚ ᱡᱤᱱᱤᱥ ᱨᱮ, ᱡᱚᱛᱚ ᱦᱚᱲ ᱜᱮᱵᱚ ᱴᱮᱲᱦᱟᱜᱼᱟ᱾ ᱧᱮᱞᱮᱫ ᱜᱮᱭᱟ ᱵᱚ, ᱦᱟᱞᱮ ᱜᱮ ᱦᱚᱲ ᱠᱚᱫᱚ ᱠᱚ ᱢᱤᱫ ᱪᱟᱵᱟᱜ ᱠᱟᱱᱟ, ᱥᱟᱱᱛᱟᱲ ᱠᱚᱫᱚ ᱵᱚ ᱦᱟᱹᱴᱤᱧ ᱪᱟᱵᱟᱜ ᱠᱟᱱᱟ᱾ ᱚᱠᱟ ᱨᱮᱠᱚ ᱥᱮᱫᱟᱭ ᱟᱵᱚ ᱡᱟᱦᱟᱸᱭ ᱱᱩᱠᱩ ᱯᱩᱨᱩᱫᱷᱩᱞ ᱱᱩᱠᱩ ᱜᱚᱢᱠᱮ ᱛᱟᱠᱚ ᱠᱚ ᱢᱮᱱᱟᱜ ᱠᱚᱣᱟ, ᱱᱩᱠᱩ ᱵᱤᱫᱟᱹᱞ ᱨᱮᱫᱚ ᱱᱚᱜᱼᱚᱭ ᱡᱮ ᱛᱮᱦᱮᱧ ᱱᱚᱜᱼᱚᱭ ᱟᱨᱟᱜ ᱡᱟᱦᱟᱸ ᱵᱚᱱ ᱧᱮᱞᱮᱫ ᱫᱚ, ᱡᱟᱦᱟᱸ ᱨᱮ ᱮᱠᱫᱚᱢ ᱠᱷᱩᱱᱴᱤ ᱵᱤᱫᱩᱜ ᱠᱟᱱᱟ, ᱡᱷᱟᱱᱰᱟ ᱠᱚ ᱵᱤᱫᱮᱜᱼᱟ, ᱱᱚᱜᱼᱚᱭ ᱦᱟᱞᱮ ᱜᱮ ᱦᱩᱭᱱᱟ, ᱱᱩᱠᱩ ᱫᱚᱠᱚ ᱯᱮᱨᱮᱡ ᱪᱟᱵᱟᱜ ᱠᱟᱱᱟ᱾ ᱟᱵᱚ ᱫᱚ ᱡᱟᱦᱟᱸ ᱨᱮ ᱥᱟᱱᱛᱟᱲ ᱟᱹᱛᱩ ᱢᱤᱫᱴᱤᱡ ᱢᱮᱱᱟᱜᱼᱟ, ᱩᱱᱠᱩ ᱦᱚᱸᱠᱚ ᱜᱮᱡᱮᱨ ᱪᱟᱵᱟᱜ ᱠᱟᱱᱟ᱾ ᱫᱷᱚᱨᱚᱢ ᱧᱩᱛᱩᱢ ᱛᱮ ᱦᱩᱭ ᱫᱟᱲᱮᱭᱟᱜᱼᱟ, ᱦᱤᱸᱥᱟᱹ ᱦᱤᱯᱤᱥᱟᱹ ᱛᱮ ᱦᱩᱭ ᱫᱟᱲᱮᱭᱟᱜᱼᱟ, ᱦᱟᱥᱟ ᱡᱟᱭᱜᱟ ᱠᱷᱟᱹᱛᱤᱨ ᱦᱩᱭ ᱫᱟᱲᱮᱭᱟᱜᱼᱟ, ᱵᱚᱭᱦᱟ ᱵᱚᱭᱦᱟ ᱠᱷᱟᱹᱛᱤᱨ ᱵᱟᱵᱚ ᱧᱟᱯᱟᱢ ᱤᱭᱟᱹᱜ ᱠᱟᱱᱟ, ᱯᱚᱴᱟᱜ ᱠᱟᱱᱟ᱾ ᱛᱤᱱᱟᱹᱜ ᱢᱟᱨᱟᱝ ᱱᱚᱣᱟ ᱩᱭᱦᱟᱹᱨ ᱨᱮᱱᱟᱜ ᱠᱟᱛᱷᱟ ᱠᱟᱱᱟ ᱛᱮᱦᱮᱧ ᱟᱵᱚ ᱥᱟᱱᱟᱢ ᱠᱚ ᱞᱟᱹᱜᱤᱫ, ᱡᱟᱦᱟᱸᱭ ᱵᱚ ᱤᱭᱟᱹ ᱟᱠᱟᱱ ᱨᱮᱦᱚᱸ, ᱵᱷᱤᱠᱴᱤᱢ ᱟᱠᱟᱱ ᱨᱮᱦᱚᱸ ᱵᱚ, ᱟᱨ ᱵᱟᱠᱷᱟᱱ ᱡᱟᱦᱟᱸᱭ ᱠᱚᱨᱟᱣᱮᱫ ᱵᱚ ᱨᱮᱦᱚᱸ, ᱢᱮᱱᱠᱷᱟᱱ ᱡᱚᱛᱚ ᱦᱚᱲ ᱟᱵᱚ ᱩᱭᱦᱟᱹᱨ ᱨᱮᱱᱟᱜ ᱢᱮᱱᱟᱜᱼᱟ, ᱡᱟᱦᱟᱸ ᱛᱟᱵᱚ ᱟᱵᱚᱣᱟᱜ ᱵᱮᱵᱚᱥᱛᱷᱟ ᱢᱮᱱᱟᱜᱼᱟ, ᱚᱱᱟ ᱢᱟᱱᱮ ᱞᱮᱵᱮᱫ ᱞᱚᱴᱚᱢ ᱫᱚ ᱚᱠᱚᱭ ᱦᱚᱸ ᱵᱟᱵᱚ ᱪᱮᱥᱴᱟᱭᱟ᱾ ᱡᱟᱦᱟᱸᱭ ᱡᱩᱫᱤ ᱞᱮᱵᱮᱫ ᱞᱚᱴᱚᱢ ᱦᱚᱪᱚᱭᱮᱫ ᱵᱚᱱᱟᱭ ᱡᱮ ᱩᱱᱤ ᱦᱚᱸᱵᱚ ᱵᱩᱡᱷᱟᱹᱣ ᱫᱟᱲᱮᱭᱟᱭᱟ, ᱵᱟᱝ ᱜᱚᱢᱠᱮ, ᱟᱵᱚᱣᱟᱜ ᱫᱚ ᱱᱚᱝᱠᱟ ᱢᱮᱱᱟᱜᱼᱟ᱾ ᱮᱱᱠᱷᱟᱱ ᱱᱚᱣᱟ ᱢᱟᱲᱟᱝ ᱯᱷᱟᱭᱥᱟᱞᱟᱜ ᱢᱟ, ᱛᱟᱨᱯᱚᱨᱮ ᱟᱨ ᱠᱮᱥ ᱠᱮᱯᱮᱥ ᱠᱟᱛᱷᱟ ᱢᱟ ᱤᱧ ᱢᱟ ᱥᱮᱫᱟᱭ ᱠᱷᱚᱱᱤᱧ ᱢᱮᱱ ᱟᱠᱟᱫᱼᱟ ᱡᱮ ᱱᱚᱣᱟ ᱥᱮᱫ ᱫᱚ ᱥᱮᱫᱟᱭ ᱦᱟᱯᱲᱟᱢ ᱠᱚᱦᱚᱸ ᱟᱵᱚᱨᱮᱱ ᱵᱟᱠᱚ ᱪᱟᱞᱟᱣ ᱟᱠᱟᱱᱟ, ᱱᱤᱛᱚᱜ ᱦᱚᱸ ᱵᱟᱵᱚ ᱪᱟᱞᱟᱜᱼᱟ᱾ ᱦᱚᱸ, ᱚᱱᱠᱟᱱᱟᱜ ᱠᱮᱥ ᱨᱮᱵᱚ ᱪᱟᱞᱟᱜᱼᱟ ᱡᱟᱦᱟᱸ ᱠᱤ ᱚᱱᱟ ᱟᱵᱚᱣᱟᱜ ᱛᱤᱨᱮ ᱵᱟᱝ ᱠᱟᱱᱟ᱾ ᱢᱮᱱᱠᱷᱟᱱ ᱟᱨ ᱵᱟᱫ ᱵᱟᱹᱠᱤ ᱛᱤᱱᱟᱹᱜ ᱪᱮᱦᱨᱟ ᱥᱮᱫᱟᱭ ᱦᱟᱯᱲᱟᱢ ᱠᱚᱠᱚ ᱤᱭᱟᱹ ᱞᱮᱫᱼᱟ, ᱩᱱᱤ ᱠᱩᱥᱤ ᱠᱚ ᱠᱩᱥᱤ ᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱟᱵᱚ ᱵᱚ ᱚᱞ ᱯᱟᱲᱦᱟᱣ ᱮᱱᱟ, ᱫᱤᱱ ᱜᱮ ᱱᱮᱭᱟᱣ ᱛᱟᱯᱟᱢ ᱠᱷᱟᱹᱯᱟᱹᱨᱤᱭᱟᱹ ᱟᱹᱛᱩ ᱨᱮ, ᱚᱠᱚᱭ ᱦᱚᱭ ᱯᱟᱨᱟᱵᱽ ᱯᱩᱱᱟᱹᱭ ᱤᱫᱤ ᱠᱷᱟᱹᱛᱤᱨ, ᱚᱠᱚᱭ ᱫᱷᱚᱨᱚᱢ ᱠᱷᱟᱹᱛᱤᱨ, ᱚᱠᱚᱭ ᱪᱮᱫ᱾ ᱢᱮᱱᱠᱷᱟᱱ ᱱᱤᱱᱤᱡ ᱟᱵᱚᱣᱟᱜ ᱢᱤᱫᱴᱤᱡ ᱱᱚᱣᱟ ᱴᱷᱟᱹᱣᱠᱟᱹ ᱦᱩᱭᱩᱜᱼᱟ ᱱᱤᱛᱚᱜ, ᱱᱚᱜᱼᱚᱭ ᱡᱮ ᱯᱟᱨᱟᱵᱽ ᱯᱩᱱᱟᱹᱭ ᱦᱩᱭᱮᱱ, ᱦᱟᱥᱟ ᱡᱟᱭᱜᱟ ᱤᱫᱤ ᱢᱟ ᱚᱱᱟ ᱢᱟ, ᱚᱱᱟ ᱮᱴᱟᱜ ᱢᱮᱴᱟᱨ ᱠᱟᱱᱟ᱾ ᱟᱵᱚᱣᱟᱜ ᱢᱤᱫᱴᱤᱡ ᱱᱤᱱᱤᱡ ᱡᱚᱛᱚ ᱦᱚᱲ, ᱢᱟᱱᱮ ᱟᱵᱚ ᱴᱷᱟᱹᱣᱠᱟᱹ ᱦᱩᱭᱩᱜᱼᱟ, ᱢᱟᱹᱡᱷᱤ ᱠᱚᱦᱚᱸ, ᱡᱮ ᱡᱟᱦᱟᱱᱟᱜ ᱜᱮᱵᱚ ᱢᱟᱱᱟᱣ, ᱩᱱᱤ ᱢᱟᱹᱡᱷᱤ ᱚᱱᱟ ᱟᱵᱚ ᱜᱟᱞᱢᱟᱨᱟᱣ ᱠᱟᱛᱮᱫ ᱚᱱᱟ ᱟᱵᱚ ᱦᱟᱸᱰᱮ ᱦᱮᱰ ᱫᱷᱟᱹᱵᱤᱡ ᱥᱮᱴᱮᱨ ᱦᱩᱭᱩᱜᱼᱟ᱾ ᱡᱮ ᱟᱵᱚ ᱱᱚᱝᱠᱟ᱾ ᱛᱮᱦᱮᱧ ᱱᱚᱜᱼᱚ ᱱᱟ ᱵᱟᱹᱱᱩᱜ ᱠᱷᱟᱹᱛᱤᱨ, ᱛᱮᱦᱮᱧ ᱱᱚᱣᱟ ᱵᱟᱵᱚ ᱴᱷᱟᱹᱣᱠᱟᱹ ᱫᱟᱲᱮ ᱟᱠᱟᱫ ᱠᱷᱟᱹᱛᱤᱨ, ᱛᱮᱦᱮᱧ ᱱᱚᱜᱼᱚᱭ ᱯᱟᱨᱟᱵᱽ ᱯᱩᱱᱟᱹᱭ ᱵᱚᱸᱜᱟ ᱵᱩᱨᱩ ᱤᱫᱤ ᱠᱟᱛᱮ ᱟᱵᱚ ᱵᱚᱱ ᱱᱮᱭᱟᱣ ᱛᱟᱯᱟᱢ ᱠᱷᱟᱹᱯᱟᱹᱨᱤᱭᱟᱹ ᱟᱹᱛᱩ ᱠᱚᱨᱮ ᱧᱮᱞᱚᱜ ᱠᱟᱱ ᱜᱮᱭᱟ᱾ ᱟᱵᱚ ᱡᱩᱫᱤ ᱟᱯᱮ ᱥᱟᱱᱛᱟᱲ ᱠᱚ ᱱᱚᱝᱠᱟ ᱜᱮᱵᱚ ᱦᱟᱹᱴᱤᱧ ᱪᱟᱵᱟᱜᱼᱟ, ᱟᱯᱮ ᱦᱟᱞᱮ ᱜᱮ ᱦᱚᱞᱟ ᱢᱟᱦᱫᱮᱨ ᱜᱮ ᱦᱮᱡ ᱞᱮᱱᱟ, ᱟᱵᱚ ᱤᱭᱟᱹ ᱠᱚᱨᱮ ᱥᱟᱱᱛᱟᱲ ᱟᱹᱛᱩ ᱨᱮ ᱪᱮᱫ ᱦᱟᱱᱮ ᱫᱩᱢᱠᱟ ᱥᱮᱫ ᱵᱚᱱ ᱧᱮᱞ ᱞᱮᱠᱷᱟᱱ ᱢᱩᱥᱞᱟᱹ ᱠᱚ ᱱᱟᱭᱠᱮ, ᱚᱠᱟ ᱞᱮᱠᱟᱱ ᱱᱚᱣᱟ ᱠᱟᱛᱷᱟ ᱠᱚ? ᱟᱵᱚ ᱫᱚ ᱵᱟᱵᱚ ᱴᱷᱤᱠᱟᱹ ᱡᱚᱝ ᱠᱟᱱᱟ, ᱮᱴᱟᱜ ᱠᱚᱢᱟ ᱠᱚ ᱦᱩᱭ ᱟᱠᱟᱱ ᱜᱮᱭᱟ᱾ ᱮᱱᱠᱷᱟᱱ ᱱᱚᱜᱼᱚᱭ ᱡᱮ ᱟᱵᱚ ᱱᱤᱛᱚᱜ ᱪᱮᱫ ᱞᱮᱠᱟ ᱟᱵᱚ ᱥᱟᱱᱛᱟᱲ ᱠᱚ ᱱᱚᱣᱟ ᱨᱮᱵᱚ ᱦᱟᱹᱴᱤᱧ ᱮᱱᱟ, ᱱᱤᱛᱚᱜ ᱢᱩᱥᱞᱟᱹ ᱦᱚᱸ ᱥᱟᱱᱛᱟᱲ ᱢᱮᱱᱟᱜ ᱠᱚᱣᱟ, ᱠᱷᱨᱤᱥᱪᱟᱱ ᱦᱚᱸ ᱥᱟᱱᱛᱟᱲ ᱢᱮᱱᱟᱜ ᱠᱚᱣᱟ, ᱦᱤᱱᱫᱩ ᱦᱚᱸ ᱥᱟᱱᱛᱟᱲ ᱢᱮᱱᱟᱜ ᱠᱚᱣᱟ᱾ ᱱᱚᱜᱼᱚᱭ ᱡᱮ ᱱᱩᱠᱩ ᱡᱮᱢᱚᱱ 12 ᱯᱚᱨᱤᱵᱟᱨ ᱛᱮᱦᱮᱧ ᱵᱚᱦᱤᱥᱠᱨᱤᱛ ᱢᱮᱱᱟᱜ ᱠᱚᱣᱟ ᱯᱟᱨᱟᱵᱽ ᱯᱩᱱᱟᱹᱭ ᱤᱫᱤ ᱠᱟᱛᱮ, ᱱᱩᱠᱩ ᱦᱚᱸ ᱚᱱᱟᱜᱮ᱾ ᱚᱸᱰᱮ ᱫᱚ ᱵᱟᱨᱭᱟ ᱫᱷᱚᱨᱚᱢ ᱨᱮᱱᱟᱜ ᱤᱭᱟᱹ ᱧᱮᱞᱚᱜ ᱠᱟᱱᱟ, ᱢᱤᱫᱴᱤᱡ ᱫᱚ ᱟᱫᱷᱟᱱ ᱦᱤᱱᱫᱩ ᱫᱷᱚᱨᱚᱢ ᱯᱷᱚᱞᱳ ᱵᱟᱞᱟ ᱢᱮᱱᱟᱜ ᱠᱚᱣᱟ, ᱢᱤᱫᱴᱤᱡ ᱫᱚ ᱥᱟᱨᱱᱟ ᱯᱷᱚᱞᱳ ᱵᱟᱞᱟ ᱢᱮᱱᱟᱜ ᱠᱚᱣᱟ᱾ ᱥᱟᱨᱱᱟ ᱢᱮᱱ ᱞᱮᱠᱷᱟᱱ ᱫᱚ ᱩᱱᱠᱩ ᱫᱚ ᱟᱵᱚᱣᱟᱜ ᱞᱮᱠᱟᱛᱮ, ᱡᱟᱦᱟᱸ ᱠᱤ 1977 ᱨᱮᱱᱟᱜ ᱠᱟᱛᱷᱟ ᱡᱟᱦᱟᱸ, ᱚᱱᱟ ᱞᱮᱠᱟᱛᱮ ᱱᱩᱠᱩᱣᱟᱜ ᱢᱟᱱᱟᱣ᱾ ᱟᱨ ᱢᱤᱫᱴᱤᱡ ᱫᱚ ᱦᱚᱲ ᱠᱚ ᱢᱟᱱᱟᱣᱮᱫᱼᱟ, ᱟᱵᱚ ᱫᱚᱵᱚ ᱛᱟᱭᱚᱢᱚᱜᱼᱟ, ᱚᱱᱠᱟ ᱞᱮᱠᱟᱛᱮ ᱢᱤᱫᱴᱤᱡ ᱢᱮᱱᱟᱜ ᱠᱚᱣᱟ᱾ ᱟᱨ ᱡᱩᱫᱤ ᱥᱚᱦᱨᱟᱭ ᱨᱮᱱᱟᱜ ᱠᱟᱛᱷᱟ ᱵᱚ ᱧᱮᱞᱟ ᱱᱚᱰᱮ, ᱱᱤᱛᱚᱜ ᱫᱷᱟᱹᱵᱤᱡ ᱫᱚ ᱟᱵᱚ ᱪᱮᱫ ᱵᱚ, ᱡᱟᱦᱟᱸ ᱛᱤᱱᱟᱹᱜ ᱜᱮ, ᱛᱮᱦᱮᱧ ᱡᱟᱦᱟᱸ ᱛᱤᱱᱟᱹᱜ ᱜᱮ ᱩᱭᱦᱟᱹᱨ ᱯᱮ ᱢᱟ, ᱟᱵᱚ ᱫᱚ ᱫᱟᱸᱥᱟᱭ ᱵᱚᱸᱜᱟ ᱢᱩᱪᱟᱹᱫ ᱨᱮ, ᱢᱟᱱᱮ ᱢᱤᱫᱴᱤᱡ ᱫᱟᱸᱥᱟᱭ ᱵᱚᱸᱜᱟ, ᱫᱟᱸᱥᱟᱭ ᱵᱚᱸᱜᱟ ᱨᱮᱜᱮ ᱫᱟᱸᱥᱟᱭ ᱵᱚ ᱮᱱᱮᱡ ᱠᱟᱱᱟ, ᱫᱟᱸᱥᱟᱭ ᱵᱚᱸᱜᱟ ᱨᱮᱜᱮ ᱟᱢᱵᱟᱵᱟᱹᱥᱭᱟᱹ, ᱫᱟᱸᱥᱟᱭ ᱵᱚᱸᱜᱟ ᱟᱢᱵᱟᱵᱟᱹᱥᱭᱟᱹ ᱨᱮ ᱠᱟᱹᱞᱤ ᱯᱩᱡᱟᱹ, ᱟᱨ ᱚᱸᱰᱮ ᱠᱷᱚᱱ ᱜᱮ ᱥᱚᱦᱨᱟᱭ᱾ ᱮᱱᱠᱷᱟᱱ ᱫᱚ ᱦᱚᱭᱛᱳ ᱵᱚ ᱢᱤᱫ ᱫᱟᱲᱮᱭᱟᱜᱼᱟ, ᱡᱟᱦᱟᱸᱭ ᱦᱚᱲ ᱡᱩᱫᱤ ᱤᱭᱟᱹᱜᱼᱟᱭ, ᱵᱟᱠᱷᱟᱱ ᱟᱵᱚ ᱪᱮᱫ ᱱᱚᱜᱼᱚᱭ ᱢᱟᱱᱟᱣ ᱵᱟᱛᱟᱣ ᱦᱟᱸᱰᱮ ᱱᱟᱰᱮ᱾ ᱟᱨ ᱱᱤᱛᱚᱜ ᱦᱚᱸ ᱟᱨ ᱢᱤᱫᱴᱤᱡ ᱚᱸᱰᱮ ᱪᱮᱫ, ᱚᱸᱰᱮ ᱢᱤᱫᱴᱤᱡ ᱵᱚ ᱴᱷᱤᱠᱟᱹ ᱠᱮᱜᱼᱟ ᱦᱤᱱᱫᱩ ᱥᱮᱫ ᱪᱟᱞᱟᱜ ᱞᱮᱠᱟ, ᱢᱟᱱᱮ ᱩᱱᱠᱩ ᱵᱚ ᱯᱷᱚᱞᱚᱭᱮᱫ ᱠᱚ ᱞᱮᱠᱟ᱾ ᱫᱚᱥᱟᱨ ᱟᱨ ᱢᱤᱫᱴᱤᱡ ᱵᱟᱦᱟ ᱵᱚᱸᱜᱟ ᱨᱮ ᱚᱱᱟ ᱧᱮᱞᱚᱜᱼᱟ, ᱠᱩᱱᱟᱹᱢᱤ, ᱯᱷᱟᱹᱜᱩᱱ ᱵᱚᱸᱜᱟ ᱠᱩᱱᱟᱹᱢᱤ᱾ ᱚᱸᱰᱮ ᱪᱮᱫ ᱠᱚ ᱪᱤᱠᱟᱹᱭᱮᱫᱼᱟ ᱱᱩᱠᱩ ᱪᱷᱟᱹᱛᱤᱠ ᱠᱚ? ᱩᱱᱠᱩ ᱠᱚ ᱦᱳᱞᱤᱜ ᱠᱟᱱᱟ᱾ ᱮᱱᱠᱷᱟᱱ ᱟᱵᱚ ᱦᱚᱸ ᱪᱚᱞᱚ, ᱟᱵᱚ ᱢᱤᱢᱤᱫᱴᱟᱜ ᱫᱚ ᱱᱚᱣᱟ ᱞᱚᱡᱤᱠ ᱠᱚ ᱮᱢᱟ, ᱵᱟᱝᱟ ᱟᱵᱚ ᱛᱚ ᱦᱚᱨᱚᱝ ᱫᱚ ᱵᱟᱵᱚ ᱮᱱᱮᱡ ᱠᱟᱱ ᱫᱚ, ᱫᱟᱜ ᱵᱚ ᱫᱩᱞᱩᱜᱼᱟ ᱮᱱ ᱦᱤᱞᱳᱜ, ᱚᱱᱟ ᱢᱟ ᱟᱵᱚᱣᱟᱜ ᱢᱟ ᱢᱮᱱᱟᱜᱼᱟ᱾ ᱡᱟᱦᱟᱸᱭ ᱡᱟᱦᱟᱸ ᱛᱤᱥ ᱦᱤᱞᱳᱜ ᱜᱮ ᱵᱟᱦᱟᱜᱼᱟᱭ, ᱩᱱᱠᱩ ᱫᱚ ᱱᱟᱦᱟᱜ ᱵᱟᱦᱟ ᱫᱟᱜ ᱠᱚ ᱫᱩᱯᱩᱞᱟ᱾ ᱮᱱᱠᱷᱟᱱ ᱦᱳᱞᱤ ᱦᱤᱞᱳᱜ ᱡᱩᱫᱤ ᱫᱟᱜ ᱮᱢ ᱫᱩᱯᱩᱞᱚᱜᱼᱟ, ᱡᱟᱦᱟᱸ ᱛᱤᱥᱚᱜ ᱦᱳᱞᱤ ᱯᱟᱲᱟᱜ ᱠᱟᱱᱟ, ᱮᱱ ᱦᱤᱞᱳᱜ ᱫᱚ ᱨᱚᱝ ᱮᱢ ᱫᱩᱞᱩᱜ ᱪᱟᱦᱮ ᱫᱟᱜ ᱮᱢ ᱫᱩᱞᱩᱜ, ᱮᱱ ᱦᱤᱞᱳᱜ ᱫᱚ ᱵᱟᱦᱟᱜ ᱠᱟᱱᱟ ᱢᱮᱱᱛᱮ ᱫᱚ ᱚᱠᱚᱭ ᱦᱚᱸ ᱵᱟᱠᱚ ᱞᱟᱹᱭᱟ᱾ ᱚᱱᱟ ᱫᱚ ᱮᱱ ᱦᱤᱞᱳᱜ ᱫᱚᱠᱚ ᱪᱮᱫ ᱠᱚ ᱞᱟᱹᱭᱟ, ᱦᱳᱞᱤ ᱜᱮᱠᱚ ᱮᱱᱮᱡ ᱠᱟᱱᱟ ᱱᱩᱠᱩ ᱫᱚ᱾ ᱟᱢ ᱛᱚ ᱩᱱᱤ ᱫᱚ ᱵᱷᱤᱰᱤᱭᱳ ᱨᱮ ᱱᱚᱜᱼᱚᱭ ᱡᱮ ᱤᱭᱩᱴᱤᱭᱩᱵᱽ ᱵᱮᱱᱟᱜ ᱠᱟᱱᱟ, ᱩᱱᱤ ᱫᱚ ᱵᱟᱭ ᱧᱮᱞᱮᱜᱼᱟ ᱡᱮ ᱱᱩᱠᱩ ᱫᱚᱠᱚ ᱵᱟᱦᱟ ᱞᱮᱱᱟ ᱥᱮᱠᱚ ᱦᱳᱞᱤᱜ ᱠᱟᱱᱟ᱾ ᱛᱚ ᱱᱚᱜᱼᱚ ᱱᱚᱝᱠᱟᱱ ᱠᱟᱛᱷᱟ ᱢᱮᱱᱟᱜᱼᱟ, ᱠᱟᱹᱴᱤᱡ ᱠᱟᱹᱴᱤᱡ ᱡᱤᱱᱤᱥ ᱠᱷᱟᱹᱛᱤᱨ ᱜᱮ ᱛᱮᱦᱮᱧ ᱡᱮ ᱱᱚᱜᱼᱚᱭ ᱥᱟᱶᱛᱟ ᱨᱮ ᱟᱵᱚ ᱵᱚᱱ ᱧᱮᱞᱮᱜᱼᱟ, ᱱᱚᱣᱟ ᱨᱮ ᱵᱟᱱᱟᱨ ᱯᱟᱦᱴᱟ ᱠᱷᱚᱱ ᱜᱮ ᱠᱟᱹᱴᱤᱡ ᱠᱟᱹᱴᱤᱡ ᱤᱭᱟᱹ ᱫᱚ ᱢᱮᱱᱟᱜᱼᱟ, ᱢᱟᱱᱮ ᱫᱚᱥ ᱛᱟᱦᱮᱱ ᱠᱟᱱ ᱜᱮᱭᱟ᱾ ᱟᱨ ᱚᱱᱟ ᱫᱚᱥ ᱠᱚᱢᱯᱨᱚᱢᱟᱭᱤᱡᱽ ᱵᱟᱝ ᱠᱷᱟᱹᱛᱤᱨ ᱜᱮ ᱛᱮᱦᱮᱧ ᱟᱵᱚ ᱱᱚᱜᱼᱚᱭ ᱡᱟᱹᱞᱤᱞᱚᱜ ᱠᱟᱱᱟ ᱵᱚ, ᱱᱤᱡᱮ ᱦᱚᱸ, ᱢᱟᱹᱡᱷᱤ ᱠᱚᱦᱚᱸ, ᱠᱤ ᱟᱵᱚᱣᱟᱜ ᱥᱟᱶᱛᱟ ᱱᱩᱱᱟᱹᱜ ᱪᱮᱦᱨᱟ ᱥᱟᱶᱛᱟ ᱛᱟᱵᱚ ᱥᱮᱫᱟᱭ ᱠᱷᱚᱱ ᱢᱮᱱᱟᱜᱼᱟ, ᱱᱚᱣᱟ ᱟᱵᱚ ᱱᱤᱛᱚᱜ ᱵᱚ ᱵᱚᱫᱱᱟᱢ ᱦᱚᱪᱚᱭᱮᱫᱼᱟ ᱡᱚᱛᱚ ᱦᱚᱲ ᱠᱚᱛᱮ ᱜᱮ᱾ ᱮᱱᱠᱷᱟᱱ ᱱᱚᱣᱟ ᱫᱚ ᱟᱵᱚᱣᱟᱜ ᱦᱤᱡᱩᱜ ᱠᱟᱱ ᱫᱤᱱ ᱨᱮ ᱟᱹᱰᱤ ᱵᱟᱹᱲᱤᱡ ᱡᱤᱱᱤᱥ ᱠᱟᱱᱟ᱾ ᱡᱟᱦᱟᱸ ᱞᱮᱠᱟ ᱱᱤᱛᱚᱜ ᱫᱮᱥ ᱫᱩᱱᱤᱭᱟᱹ ᱨᱮ ᱦᱩᱭᱩᱜ ᱠᱟᱱᱟ, ᱮᱴᱟᱜᱟᱜ ᱵᱮᱵᱚᱥᱛᱷᱟ ᱠᱚ ᱡᱟᱦᱟᱸ ᱞᱮᱠᱟ ᱠᱚ ᱪᱟᱵᱟᱭᱮᱫᱼᱟ, ᱡᱩᱫᱤ ᱱᱚᱜᱼᱚ ᱱᱚᱝᱠᱟ ᱡᱩᱫᱤ ᱟᱵᱚᱣᱟᱜ ᱵᱮᱵᱚᱥᱛᱷᱟ ᱛᱮᱦᱮᱧ ᱵᱚ ᱞᱚᱴᱚᱢᱟ, ᱮᱱᱠᱷᱟᱱ ᱟᱵᱚᱣᱟᱜ ᱦᱚᱸ ᱦᱚᱭᱛᱳ ᱦᱤᱡᱩᱜ ᱠᱟᱱ ᱫᱤᱱ ᱨᱮ ᱪᱟᱵᱟᱜᱼᱟ᱾ ᱟᱨ ᱛᱮᱦᱮᱧ ᱡᱟᱦᱟᱸᱭ ᱥᱟᱱᱛᱟᱲ ᱟᱵᱚᱣᱟᱜ ᱚᱱᱟ ᱟᱞᱮ ᱢᱟᱱᱮ ᱢᱮᱱᱟᱜ ᱞᱮᱭᱟ ᱚᱱᱠᱟᱱ ᱡᱟᱭᱜᱟ ᱨᱮ, ᱟᱵᱚ ᱥᱟᱱᱛᱟᱲ ᱱᱚᱣᱟ ᱠᱚ ᱢᱮᱛᱟ ᱵᱚᱱᱟ, ᱥᱟᱱᱛᱟᱲ ᱴᱷᱮᱱ ᱡᱩᱫᱤ ᱯᱮ ᱧᱮᱞᱟ, ᱱᱩᱠᱩ ᱥᱮᱭᱟᱨᱤᱝ, ᱠᱮᱭᱟᱨᱤᱝ ᱟᱨ ᱦᱮᱞᱯᱤᱝ᱾ ᱢᱟᱱᱮ ᱟᱵᱚ ᱫᱚ ᱡᱟᱦᱟᱱᱟᱜ ᱜᱮ ᱱᱚᱜᱼᱚᱭ ᱡᱮᱢᱚᱱ ᱵᱚ ᱤᱭᱟᱹᱜ ᱠᱟᱱᱟ, ᱱᱚᱜᱼᱚᱭ ᱛᱮᱦᱮᱧ ᱜᱮᱵᱚ ᱦᱮᱡ ᱟᱠᱟᱱ ᱫᱚ ᱥᱮᱭᱟᱨᱮᱜᱼᱟ ᱵᱚ, ᱢᱟᱱᱮ ᱟᱞᱮ ᱴᱷᱮᱱ ᱯᱮ ᱦᱟᱹᱴᱤᱧᱮᱜᱼᱟ, ᱵᱟᱠᱷᱟᱱ ᱟᱞᱮ ᱞᱮ ᱵᱟᱰᱟᱭᱮᱜᱼᱟ᱾ ᱤᱱᱟᱹ ᱯᱚᱨᱮ ᱠᱮᱭᱟᱨ, ᱟᱯᱮᱭᱟᱜ ᱟᱞᱮ ᱠᱮᱭᱟᱨ ᱞᱮ ᱦᱟᱛᱟᱣᱮᱜᱼᱟ᱾ ᱠᱮᱭᱟᱨ ᱢᱟᱱᱮ ᱫᱚ ᱪᱮᱫ? ᱟᱯᱮ ᱪᱮᱫ ᱞᱮᱠᱟᱱ ᱥᱛᱷᱤᱛᱤ ᱨᱮ ᱢᱮᱱᱟᱜ ᱯᱮᱭᱟ᱾ ᱟᱨ ᱦᱮᱞᱯᱤᱝ, ᱦᱮᱞᱯᱤᱝ ᱢᱟᱱᱮ ᱫᱚ ᱱᱚᱜᱼᱚᱭ ᱡᱮ ᱡᱟᱦᱟᱸ ᱛᱤᱱᱟᱹᱜ ᱦᱚᱲ ᱜᱮᱠᱚ ᱦᱤᱡᱩᱜ ᱠᱟᱱᱟ, ᱩᱱᱠᱩ ᱫᱚ ᱪᱮᱫ ᱞᱟᱹᱜᱤᱫ ᱠᱚ ᱦᱤᱡᱩᱜ ᱠᱟᱱᱟ? ᱜᱚᱲᱚ ᱞᱟᱹᱜᱤᱫ ᱠᱚ ᱦᱤᱡᱩᱜ ᱠᱟᱱᱟ᱾ ᱛᱚ ᱱᱚᱣᱟ ᱡᱤᱱᱤᱥ ᱫᱚ ᱥᱤᱨᱯ ᱥᱟᱱᱛᱟᱲ ᱨᱮᱜᱮ ᱢᱮᱱᱟᱜᱼᱟ, ᱱᱚᱣᱟ ᱯᱮᱭᱟ ᱡᱤᱱᱤᱥ᱾ ᱟᱨ ᱮᱴᱟᱜ ᱡᱟᱹᱛᱤ ᱨᱮᱫᱚ ᱵᱟᱹᱱᱩᱜ ᱟᱹᱱᱤᱡ᱾ ᱮᱴᱟᱜ ᱡᱟᱹᱛᱤ ᱨᱮ ᱡᱩᱫᱤ ᱵᱚᱜᱚᱞ ᱣᱟᱞᱟ ᱚᱲᱟᱜ ᱨᱮ ᱡᱩᱫᱤ ᱡᱟᱦᱟᱸᱭ ᱦᱚᱲᱮ ᱜᱩᱡᱩᱜ ᱨᱮᱦᱚᱸ ᱥᱮ, ᱩᱱᱠᱩ ᱮᱴᱟᱜ ᱦᱚᱲ ᱠᱚᱫᱚ ᱵᱟᱠᱚ ᱦᱤᱡᱩᱜᱼᱟ᱾ ᱢᱮᱱᱠᱷᱟᱱ ᱥᱟᱱᱛᱟᱲ ᱫᱚ ᱟᱵᱚ ᱡᱟᱦᱟᱸᱭ ᱦᱚᱸᱠᱚ ᱦᱤᱡᱩᱜ ᱜᱮᱭᱟ᱾ ᱟᱯᱮ ᱜᱮᱯᱮ ᱦᱟᱱᱮ ᱩᱱᱤ ᱯᱮ ᱞᱟᱹᱭ ᱠᱮᱜᱼᱟ, ᱩᱱᱠᱩ ᱜᱚᱡ ᱮᱱᱟᱭ, ᱟᱨ ᱚᱸᱰᱮ ᱩᱱᱤ ᱟᱠᱚ ᱵᱟᱠᱚ ᱦᱮᱡ ᱞᱮᱱ ᱨᱮᱦᱚᱸ ᱦᱚᱲ ᱢᱟᱠᱚ ᱦᱮᱡ ᱞᱮᱱ ᱜᱮᱭᱟ᱾ ᱢᱮᱱᱠᱷᱟᱱ ᱮᱴᱟᱜ ᱡᱟᱹᱛᱤ ᱨᱮᱫᱚ ᱵᱟᱭ ᱦᱩᱭᱩᱜᱼᱟ ᱚᱱᱠᱟ ᱫᱚ᱾ ᱩᱱᱤ ᱡᱩᱫᱤ ᱟᱢᱤᱡ ᱦᱚᱲᱮ ᱜᱚᱡ ᱟᱠᱟᱱ ᱠᱷᱟᱱ ᱚᱠᱟᱨᱮᱢ ᱤᱫᱤᱭᱮᱭᱟ, ᱚᱱᱟ ᱫᱚ ᱟᱢᱮᱢ ᱵᱟᱲᱟᱭᱟ᱾ ᱢᱮᱱᱠᱷᱟᱱ ᱟᱵᱚᱣᱟᱜ ᱨᱮᱫᱚ ᱩᱱᱤ ᱡᱤᱱᱤᱥ ᱢᱮᱱᱟᱜᱼᱟ᱾ ᱟᱵᱚ ᱥᱟᱱᱟᱢ ᱦᱚᱲ ᱵᱚ ᱵᱟᱲᱟᱭ ᱜᱮᱭᱟ, ᱱᱮᱛᱟᱨ ᱜᱮ ᱥᱮ ᱤᱭᱟᱹ ᱯᱚᱞᱟ ᱪᱟᱣᱞᱮ ᱧᱟᱢ ᱛᱮ ᱫᱟᱜ ᱢᱟᱹᱲᱤ ᱵᱟᱵᱚ ᱫᱟᱜ ᱢᱟᱹᱲᱤᱭᱮᱜᱼᱟ, ᱨᱚᱦᱚᱲ ᱫᱟᱠᱟᱭᱮᱜᱼᱟ ᱵᱚ᱾ ᱥᱮᱫᱟᱭ ᱫᱚ ᱢᱟᱱᱮ ᱡᱟᱦᱟᱸ ᱥᱮᱫ ᱡᱩᱫᱤ ᱥᱤᱛᱩᱝ ᱛᱮᱦᱮᱧ ᱜᱟᱯᱟᱢ ᱪᱟᱞᱟᱜ ᱠᱷᱟᱱ, "ᱮ ᱯᱮᱲᱟ ᱟᱭᱳ, ᱫᱟᱜ ᱠᱚ ᱮᱢᱟ ᱞᱮ ᱯᱮᱥᱮ᱾" ᱮᱱᱠᱷᱟᱱ ᱫᱟᱜ ᱪᱮᱛᱟᱱ ᱨᱮᱫᱚ ᱫᱟᱜ ᱛᱟᱦᱮᱱᱟ, ᱵᱷᱤᱛᱤᱨ ᱨᱮᱫᱚ ᱫᱟᱠᱟ ᱛᱟᱦᱮᱱᱟ, ᱚᱱᱠᱟ ᱧᱟᱢᱚᱜ ᱛᱟᱦᱮᱸᱫ᱾ ᱢᱮᱱᱠᱷᱟᱱ ᱱᱮᱛᱟᱨ ᱫᱚ ᱧᱟᱢᱚᱜ ᱠᱟᱱᱟ ᱥᱮ ᱵᱟᱝ, ᱚᱱᱟ ᱢᱟ ᱥᱟᱱᱟᱢ ᱦᱚᱲ ᱵᱚ ᱵᱟᱲᱟᱭᱟ᱾ ᱪᱟᱞᱟᱜ ᱦᱩᱭᱩᱜᱼᱟ ᱟᱨᱦᱚᱸ ᱯᱷᱤᱞᱰ ᱣᱟᱨᱠ, ᱡᱮ ᱱᱮᱛᱟᱨ ᱟᱵᱚ ᱟᱹᱛᱩ ᱦᱚᱲᱟᱜ ᱵᱮᱵᱷᱟᱨ ᱪᱮᱫ ᱞᱮᱠᱟ ᱟᱠᱟᱱᱟ᱾ ᱛᱚ ᱟᱵᱚᱣᱟᱜ ᱱᱚᱜᱼᱚᱭ ᱡᱮ ᱚᱱᱟ ᱢᱟᱥᱮ ᱩᱱᱤ ᱢᱤᱫ ᱦᱚᱲ ᱫᱟᱜ ᱮ ᱠᱚᱭ ᱠᱟᱜᱼᱟ, ᱟᱨ ᱡᱚᱠᱷᱚᱱ ᱫᱟᱜ ᱧᱩ ᱪᱟᱵᱟ ᱠᱟᱛᱮ ᱫᱟᱠᱟᱭ ᱧᱟᱢᱟ, ᱮᱱᱠᱷᱟᱱ ᱢᱟᱥᱮ ᱛᱤᱱᱟᱹᱜ ᱪᱮᱦᱨᱟ ᱡᱤᱱᱤᱥ ᱠᱟᱱᱟ᱾ ᱡᱮ ᱩᱱᱤᱭᱟᱜ ᱡᱟᱦᱟᱸ ᱦᱚᱲᱢᱚ ᱡᱤᱣᱤ ᱩᱱᱤ ᱫᱟᱜ ᱞᱟᱹᱜᱤᱫ ᱮ ᱪᱷᱚᱴᱯᱚᱴᱟᱜ ᱠᱟᱱ ᱛᱟᱦᱮᱸᱫ ᱢᱚᱱᱮ ᱛᱮᱫᱚ, ᱢᱮᱱᱠᱷᱟᱱ ᱩᱱᱤ ᱫᱟᱠᱟᱭ ᱧᱟᱢ᱾ ᱛᱤᱱᱟᱹᱜ ᱪᱮᱦᱨᱟᱱ ᱥᱟᱶᱛᱟ ᱥᱚᱢᱟᱡᱽ ᱟᱵᱚ, ᱢᱟᱱᱮ ᱦᱚᱲ ᱠᱟᱱᱟ ᱵᱚ᱾ ᱟᱵᱚ ᱢᱟ ᱢᱟᱱᱮ ᱪᱟᱸᱫᱚ ᱵᱚᱸᱜᱟ ᱢᱟ ᱟᱵᱚ ᱢᱟᱭ ᱢᱟᱹᱱᱢᱤ ᱢᱮᱱᱛᱮ ᱮ ᱡᱟᱱᱟᱢ ᱞᱮᱫ ᱵᱚᱱ ᱛᱟᱦᱮᱸᱫ, ᱟᱨ ᱢᱟᱹᱱᱢᱤ ᱫᱚ ᱢᱤᱫᱴᱤᱡ ᱵᱚᱸᱜᱟ ᱨᱩᱯ ᱛᱮ ᱡᱟᱱᱟᱢ ᱞᱮᱫ ᱵᱚᱱᱟ᱾ ᱢᱮᱱᱠᱷᱟᱱ ᱱᱮᱛᱟᱨ ᱚᱱᱟ ᱪᱟᱵᱟ ᱟᱠᱟᱱᱟ, ᱪᱟᱵᱟᱜ ᱠᱟᱱᱟ ᱚᱱᱟ ᱚᱠᱟ ᱚᱨᱥᱚᱝ ᱛᱮ, ᱚᱱᱟᱛᱮ ᱛᱮᱦᱮᱧ ᱟᱵᱚ ᱱᱩᱱ ᱫᱷᱟᱹᱵᱤᱡ ᱵᱚ ᱥᱮᱴᱮᱨ ᱟᱠᱟᱱᱟ᱾ ᱛᱚᱵᱮ ᱟᱯᱮᱭᱟᱜ ᱠᱟᱛᱷᱟ ᱤᱧ ᱢᱩᱪᱟᱹᱫᱟᱹᱧ, ᱟᱹᱰᱤᱜᱟᱱ ᱨᱚᱲ ᱨᱮᱱᱟᱜ ᱢᱟ ᱟᱹᱰᱤᱜᱟᱱ ᱢᱮᱱᱟᱜᱼᱟ᱾ ᱢᱤᱢᱤᱫ ᱠᱟᱛᱷᱟ ᱞᱮ ᱞᱟᱹᱭ ᱦᱚᱴᱚ ᱟᱯᱮ ᱠᱟᱱᱟ, ᱡᱟᱦᱟᱸ ᱯᱨᱚᱵᱞᱮᱢ ᱨᱮ ᱢᱮᱱᱟᱜ ᱯᱮᱭᱟ ᱚᱱᱟ ᱯᱨᱚᱵᱞᱮᱢ ᱡᱚᱛᱚ ᱵᱚ ᱥᱚᱞᱵᱷᱟ᱾ ᱟᱯᱮ ᱦᱚᱸ ᱟᱹᱛᱩ ᱨᱮᱦᱚᱸ ᱫᱩᱲᱩᱵ ᱯᱮ, ᱡᱟᱦᱟᱸᱭ ᱦᱚᱛᱮᱛᱮ ᱫᱩᱲᱩᱵ ᱦᱩᱭᱩᱜᱼᱟ ᱚᱸᱰᱮ ᱦᱚᱸ ᱟᱯᱮ ᱥᱮᱴᱮᱨᱚᱜ ᱯᱮ᱾ ᱟᱨ ᱟᱯᱮ ᱢᱩᱪᱟᱹᱫ ᱨᱮ ᱱᱤᱱᱟᱹᱜ ᱤᱧ ᱢᱮᱱᱟ, ᱫᱚᱨᱠᱷᱟᱥᱛᱚ ᱫᱚ ᱮᱢ ᱯᱮ, ᱢᱚᱡᱽ ᱢᱟᱱᱮ ᱪᱮᱛᱟᱱ ᱨᱮ ᱮᱢ ᱯᱮ ᱡᱮ ᱟᱞᱮ ᱜᱚᱢᱠᱮ ᱭᱟ ᱛᱚ 30 ᱵᱚᱪᱷᱚᱨ ᱦᱩᱭᱮᱱ, 40 ᱵᱚᱪᱷᱚᱨ ᱦᱩᱭᱮᱱ, ᱡᱮ ᱱᱩᱱᱟᱹᱜ ᱫᱤᱱ ᱠᱷᱚᱱ ᱯᱨᱚᱵᱞᱮᱢ ᱢᱮᱱᱟᱜ ᱞᱮᱭᱟ, ᱟᱞᱮ ᱦᱚᱸ ᱟᱹᱛᱩ ᱦᱚᱲ ᱜᱮ, ᱩᱱᱤ ᱦᱚᱸ ᱟᱹᱛᱩ ᱦᱚᱲ ᱜᱮ, ᱟᱨ ᱱᱚᱣᱟ ᱟᱯᱮ ᱥᱚᱞᱵᱷ ᱞᱮ ᱛᱟᱞᱮ ᱠᱷᱟᱱ ᱟᱹᱰᱤ ᱱᱟᱯᱟᱭᱚᱜᱼᱟ᱾ ᱟᱨ ᱮᱴᱟᱜ ᱥᱮᱫ ᱫᱚ ᱵᱟᱝ ᱪᱟᱞᱟᱜ ᱜᱮ ᱱᱟᱯᱟᱭᱟ᱾ ᱱᱤᱭᱟᱹ ᱢᱮᱱ ᱠᱟᱛᱮ ᱤᱧ ᱤᱧᱟᱹᱜ ᱠᱟᱛᱷᱟᱧ ᱢᱩᱪᱟᱹᱫᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾